ᱦᱩᱞ ᱢᱟᱦᱟ ᱵᱟᱵᱚᱫ ᱛᱮ ᱪᱟᱸᱫᱟ ᱜᱷᱮᱨᱟᱣ ᱦᱩᱭᱩᱜ ᱠᱟᱱ ᱛᱟᱦᱮᱱᱟ, ᱢᱮᱱᱠᱷᱟᱱ ᱱᱚᱝᱠᱟ ᱠᱟᱱᱟ ᱡᱮ ᱜᱷᱮᱨᱟᱣ ᱜᱷᱮᱨᱟᱣ ᱛᱮ ᱥᱮ ᱠᱩᱫᱟᱹ ᱠᱩᱫᱟᱹ ᱛᱮ ᱠᱚ ᱫᱟᱞᱮᱫ ᱠᱚ ᱛᱟᱦᱮᱱᱟ, ᱡᱟᱦᱟᱸ ᱜᱷᱮᱨᱟᱣᱮᱫ ᱛᱟᱦᱮᱸ ᱠᱚ ᱟᱞᱮ ᱟᱹᱛᱩ ᱨᱮᱱ ᱠᱚᱲᱟ ᱠᱚ᱾ ᱛᱚ ᱚᱱᱟ ᱠᱚ ᱤᱫᱤ ᱠᱟᱛᱮ ᱯᱩᱞᱤᱥ ᱠᱚ ᱦᱮᱡ ᱟᱠᱟᱱᱟ ᱟᱨ ᱯᱩᱞᱤᱥ ᱦᱮᱡ ᱥᱚᱸᱜᱮ ᱥᱚᱸᱜᱮ ᱛᱚᱨᱟ ᱜᱮ ᱯᱩᱨᱟᱹ ᱢᱚᱛᱞᱚᱵ ᱞᱟᱴᱷᱤ ᱪᱟᱨᱡᱽ ᱠᱚ ᱟᱨᱟᱢᱵᱷᱚ ᱠᱟᱫᱟ ᱠᱚ᱾ ᱪᱮᱫ ᱦᱚᱸ ᱵᱟᱠᱚ ᱟᱸᱡᱚᱢ ᱮᱫᱟ, ᱞᱟᱴᱷᱤ ᱪᱟᱨᱡᱽ ᱠᱚ ᱟᱨᱟᱢᱵᱷᱚ ᱠᱟᱫᱟ᱾ ᱚᱱᱟ ᱛᱟᱭᱚᱢ ᱱᱚᱛᱮ ᱨᱮᱱ ᱡᱟᱦᱟᱸᱭ ᱠᱚ ᱛᱟᱦᱮᱸ ᱠᱟᱱᱟ, ᱩᱱᱠᱩ ᱦᱚᱸ ᱞᱟᱴᱷᱤ ᱪᱟᱨᱡᱽ ᱠᱚ ᱟᱨᱟᱢᱵᱷᱚ ᱠᱟᱫᱟ᱾ ᱚᱱᱟ ᱛᱟᱭᱚᱢ ᱯᱩᱞᱤᱥ ᱠᱚ ᱦᱮᱡ ᱟᱠᱟᱱᱟ ᱱᱚᱰᱮ ᱟᱨ ᱫᱚᱢᱮ ᱛᱮᱫ ᱜᱮ ᱫᱟᱞ ᱠᱚ ᱟᱨᱟᱢᱵᱷᱚ ᱠᱟᱫᱟ᱾ ᱚᱱᱟ ᱥᱟᱶᱛᱮ ᱢᱤᱫᱴᱟᱝ ᱠᱩᱲᱤ ᱦᱚᱯᱚᱱ ᱫᱟᱞ ᱛᱮᱠᱚ ᱟᱫᱢᱚᱨᱟ ᱟᱠᱟᱫᱮᱭᱟ ᱠᱚ᱾ ᱟᱨ ᱤᱧ ᱟᱥᱚᱜ ᱟᱹᱧ ᱱᱚᱣᱟ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱰᱮᱱᱟᱜ ᱠᱤᱪᱷᱩ ᱜᱟᱱ ᱥᱤᱪᱩᱭᱮᱥᱚᱱ ᱤᱧ ᱫᱮᱠᱷᱟᱣ ᱟᱯᱮ ᱠᱟᱱᱟ᱾ ᱛᱚ ᱞᱟᱭᱤᱵᱷ ᱯᱮ ᱧᱮᱞ ᱫᱟᱲᱮᱭᱟᱜ ᱠᱟᱱᱟ ᱟᱯᱮ ᱥᱟᱱᱟᱢ ᱠᱚ᱾ Sir, sir. Sir, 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 sir. Sir, first time আপনারা এসে লাঠি চার্জ আরম্ভ করে দিয়েছেন, ওর পরে একটা মহিলাকে মেরে আধমরা করে দিয়েছেন স্যার। স্যার, ওর পরে ওর কাছে যে ট্রিটমেন্ট করা হবে, ওটার জন্য কেউ কিছু বলছে না স্যার। স্যার, ফার্স্ট টাইম এসে আপনারা লাঠি চার্জ আরম্ভ করে দিয়েছেন, ওর সঙ্গে সঙ্গে একটা মহিলাকে মেরে আধমরা করে দেওয়া হয়েছে এখানে। ᱛᱚ ᱱᱚᱝᱠᱟ ᱠᱟᱱᱟ, ᱦᱮᱡ ᱠᱟᱛᱮ ᱟᱠᱚ ᱜᱟᱞᱢᱟᱨᱟᱣ ᱠᱚ ᱫᱟᱲᱮ ᱠᱮᱭᱟ ᱯᱩᱞᱤᱥ, ᱢᱮᱱᱠᱷᱟᱱ ᱦᱮᱡ ᱠᱟᱛᱮ ᱡᱟᱦᱟᱸᱭ ᱵᱟᱠᱚ ᱜᱟᱞᱢᱟᱨᱟᱣ ᱠᱟᱫᱟ, ᱦᱮᱡ ᱥᱚᱸᱜᱮ ᱥᱚᱸᱜᱮ ᱛᱚᱨᱟ ᱱᱚᱰᱮ ᱡᱟᱦᱟᱸᱭ ᱠᱚ ᱛᱟᱦᱮᱸ ᱠᱟᱱᱟ, ᱡᱷᱚᱛᱚ ᱞᱟᱴᱷᱤ ᱪᱟᱨᱡᱽ ᱠᱚ ᱟᱨᱟᱢᱵᱷᱚ ᱠᱟᱫᱟ ᱠᱚ᱾ ᱛᱚ ᱱᱚᱣᱟ ᱢᱤᱫᱴᱟᱝ ᱥᱚᱢᱚᱥᱥᱟ ᱫᱚ ᱱᱚᱝᱠᱟ ᱛᱮᱭᱟᱨ ᱟᱠᱟᱱᱟ, 30ᱥᱮ ᱡᱩᱱ ᱦᱩᱞ ᱢᱟᱦᱟ ᱵᱟᱵᱚᱫ ᱛᱮ ᱱᱚᱰᱮ ᱪᱟᱸᱫᱟ ᱠᱚ ᱜᱷᱮᱨᱟᱭ ᱛᱟᱦᱮᱸᱫ ᱠᱚ ᱟᱞᱮ ᱟᱹᱛᱩ ᱨᱮᱱ, ᱟᱨ ᱯᱩᱞᱤᱥ ᱛᱚᱨᱚᱯ ᱠᱷᱚᱱᱟᱜ ᱢᱤᱫ ᱵᱟᱨ ᱦᱚᱲ ᱵᱤᱱᱟᱹ ᱰᱨᱮᱥ ᱛᱮᱠᱚ ᱦᱮᱡ ᱟᱠᱟᱱᱟ᱾ ᱵᱤᱱᱟᱹ ᱰᱨᱮᱥ ᱛᱮ ᱦᱮᱡ ᱛᱟᱭᱚᱢ ᱟᱠᱚ, ᱢᱟᱱᱮ ᱪᱮᱫ ᱤᱧ ᱢᱮᱛᱟ ᱯᱮᱭᱟ, ᱯᱮ ᱯᱩᱱ ᱦᱚᱲ ᱠᱚ ᱥᱟᱵ ᱟᱠᱟᱫ ᱠᱚᱣᱟ, ᱠᱩᱪ ᱛᱮᱠᱚ ᱥᱟᱵ ᱮᱫ ᱠᱚᱣᱟ᱾ ᱚᱱᱟ ᱛᱟᱭᱚᱢ ᱜᱮ, ᱢᱟᱱᱮ, ᱛᱟᱨᱯᱚᱨ ᱜᱟᱹᱰᱤ ᱠᱚ ᱜᱷᱮᱨᱟ ᱠᱮᱫᱟ ᱠᱚ ᱟᱞᱮ ᱟᱹᱛᱩ ᱨᱮᱱ᱾ ᱚᱱᱟ ᱛᱟᱭᱚᱢ ᱩᱱᱠᱩ ᱠᱚ ᱦᱮᱡ ᱮᱱᱟ, ᱦᱮᱡ ᱥᱚᱸᱜᱮ ᱫᱷᱟᱨᱟ ᱫᱟᱞ ᱟᱠᱟᱫ ᱠᱚᱣᱟ ᱠᱚ ᱠᱩᱲᱤ ᱜᱤᱫᱽᱨᱟᱹ, ᱢᱟᱱᱮ ᱠᱩᱲᱤ ᱦᱚᱯᱚᱱ ᱠᱚ, ᱟᱭᱳ ᱦᱚᱲ ᱠᱚ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱠᱚᱠᱚ ᱫᱟᱞ ᱠᱮᱫ ᱠᱚᱣᱟ᱾ ᱤᱧ ᱦᱚᱧ ᱵᱟᱡᱟᱣ ᱠᱟᱱᱟ ᱠᱟᱹᱴᱤᱡ, ᱢᱤᱫ ᱜᱷᱟᱹᱲᱤᱡ᱾ ᱟᱨ ᱢᱤᱫᱴᱟᱝ ᱟᱭᱳ ᱦᱚᱲ ᱠᱚ ᱫᱟᱞ ᱟᱫᱢᱚᱨᱟ ᱟᱠᱟᱫᱮᱭᱟ᱾ ᱟᱨ ᱱᱤᱛᱚᱜ ᱞᱟᱭᱤᱵᱷ ᱯᱮ ᱧᱮᱞ ᱫᱟᱲᱮᱭᱟᱜᱼᱟ᱾